ᱳᱰᱤᱥᱟ ᱨᱮ ᱵᱤᱡᱮᱯᱤ ᱥᱚᱨᱠᱟᱨ ᱦᱮᱡ ᱛᱟᱭᱚᱢ ᱟᱭᱢᱟ ᱜᱟᱱ ᱠᱟᱹᱢᱤ ᱦᱚᱨᱟᱭ ᱢᱟᱲᱟᱝ ᱟᱠᱟᱫᱼᱟ ᱢᱮᱱᱛᱮ ᱜᱚᱴᱟᱭ ᱰᱷᱟᱸᱰᱨᱟ ᱟᱹᱪᱩᱨᱮᱜᱼᱟ᱾ ᱟᱨ ᱚᱱᱟ ᱰᱷᱟᱸᱰᱨᱟ ᱟᱹᱪᱩᱨ ᱞᱟᱹᱜᱤᱫ ᱵᱤᱠᱚᱥᱤᱛᱚ ᱳᱰᱤᱥᱟ ᱨᱚᱛᱷᱚ ᱢᱮᱱᱛᱮ ᱢᱤᱫ ᱥᱟᱜᱟᱲ ᱵᱟᱝᱢᱟ ᱜᱟᱹᱰᱤ ᱟᱹᱛᱩ ᱟᱹᱛᱩ ᱟᱥᱮᱱ ᱠᱟᱛᱮᱫ ᱚᱠᱟ ᱞᱮᱠᱟᱭ ᱢᱤᱫ ᱥᱮᱨᱢᱟ ᱵᱷᱤᱛᱨᱤ ᱨᱮ ᱵᱤᱠᱟᱥ ᱟᱠᱟᱫᱼᱟᱭ, ᱚᱱᱟ LED ᱵᱟᱝᱢᱟ LCD ᱢᱟᱫᱽᱫᱷᱚᱢ ᱛᱮ ᱦᱚᱲ ᱠᱚᱭ ᱞᱟᱹᱭ ᱟᱠᱚ ᱠᱟᱱ ᱛᱟᱦᱮᱸᱫ᱾ ᱢᱮᱱᱠᱷᱟᱱ ᱵᱟᱥᱛᱚᱵᱤᱠ ᱪᱤᱛᱟᱹᱨ ᱫᱚ ᱮᱴᱟᱜ ᱜᱮᱭᱟ᱾ ᱴᱚᱞᱟ ᱴᱚᱞᱟ ᱜᱨᱟᱣᱩᱱᱰ ᱡᱤᱨᱳ ᱨᱮ ᱫᱟᱬᱟ ᱞᱮᱠᱷᱟᱱ ᱟᱭᱢᱟ ᱜᱟᱱ ᱥᱚᱢᱚᱥᱭᱟ ᱵᱟᱝᱢᱟ ᱟᱭᱢᱟ ᱜᱟᱱ ᱮᱴᱠᱮᱴᱚᱬᱮ ᱟᱹᱛᱩ ᱦᱚᱲᱟᱜ ᱠᱚ ᱢᱮᱱᱟᱜᱼᱟ᱾ ᱥᱮᱪᱮᱫ ᱫᱷᱟᱯ ᱨᱮ ᱟᱭᱢᱟ ᱜᱟᱱ ᱵᱤᱠᱟᱥ ᱮ ᱠᱚᱨᱟᱣ ᱟᱠᱟᱫᱼᱟ ᱢᱮᱱᱛᱮ ᱩᱰᱤᱥᱟ ᱥᱚᱨᱠᱟᱨ ᱵᱟᱝᱢᱟ ᱱᱤᱛᱚᱜᱤᱡ ᱵᱤᱡᱮᱯᱤ ᱥᱚᱨᱠᱟᱨ ᱢᱳᱦᱚᱱ ᱢᱟᱹᱡᱷᱤ ᱥᱚᱨᱠᱟᱨ ᱮ ᱞᱟᱹᱭᱮᱜᱼᱟ᱾ ᱢᱮᱱᱠᱷᱟᱱ ᱥᱮᱪᱮᱫ ᱞᱟᱹᱜᱤᱫ ᱜᱮ ᱟᱭᱢᱟ ᱡᱟᱭᱜᱟ ᱨᱮ ᱱᱤᱛᱚᱜ ᱚᱠᱟᱨᱮ ᱥᱠᱩᱞ ᱠᱚ ᱪᱟᱹᱵᱤᱭᱮᱜᱼᱟ, ᱚᱠᱟᱨᱮ ᱴᱷᱤᱠ ᱴᱷᱟᱠ ᱜᱤᱫᱽᱨᱟᱹ ᱠᱚ ᱢᱚᱫᱽᱫᱷᱟᱱ ᱵᱷᱳᱡᱚᱱ ᱵᱟᱝᱢᱟ MDM ᱵᱟᱝ ᱠᱚ ᱮᱢᱟ ᱠᱚ ᱠᱟᱱᱛᱮ ᱠᱚ ᱫᱷᱟᱨᱱᱟᱭᱮᱜᱼᱟ, ᱟᱨ ᱚᱠᱟ ᱨᱮᱫᱚ ᱟᱭᱢᱟ ᱜᱟᱱ ᱡᱤᱱᱤᱥ ᱠᱚ ᱠᱚᱨᱟᱣᱮᱜᱼᱟ᱾ ᱢᱮᱱᱠᱷᱟᱱ ᱱᱚᱝᱠᱟᱱ ᱪᱤᱛᱟᱹᱨ ᱢᱤᱫᱴᱟᱝ ᱧᱮᱞ ᱧᱟᱢ ᱟᱠᱟᱱᱟ ᱪᱮ ᱟᱹᱫᱤᱢ ᱱᱤᱭᱩᱡᱽ ᱴᱤᱢ ᱢᱤᱫᱴᱟᱝ ᱪᱤᱛᱟᱹᱨ ᱮ ᱥᱟᱵ ᱨᱟᱠᱟᱵ ᱟᱠᱟᱫᱼᱟ, ᱡᱟᱦᱟᱸ ᱫᱚ ᱟᱹᱰᱤ ᱫᱩᱠ ᱨᱮᱭᱟᱜ ᱠᱷᱚᱵᱚᱨ ᱧᱮᱞ ᱧᱟᱢᱚᱜ ᱠᱟᱱᱟ᱾ ᱱᱚᱣᱟ ᱜᱷᱚᱴᱚᱱ ᱫᱚ ᱦᱩᱭᱩᱜ ᱠᱟᱱᱟ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱨᱮᱭᱟᱜ ᱴᱷᱟᱹᱠᱩᱨᱢᱩᱰᱟᱹ ᱵᱚᱱᱚᱛ ᱵᱷᱚᱨᱟᱱᱰᱤᱭᱟᱹ ᱯᱚᱧᱪᱟᱭᱮᱛ ᱠᱩᱞᱟᱹᱭᱡᱟᱹᱣ ᱟᱹᱛᱩ ᱨᱮᱭᱟᱜ ᱜᱮ᱾ ᱠᱩᱞᱟᱹᱭᱡᱟᱹᱣ ᱟᱹᱛᱩ ᱨᱮᱜᱮ ᱢᱤᱫᱴᱟᱝ ᱯᱨᱟᱛᱷᱚᱢᱤᱠ ᱵᱤᱫᱽᱫᱟᱞᱚᱭ ᱢᱮᱱᱟᱜᱼᱟ, ᱵᱟᱝᱢᱟ ᱢᱤᱫ ᱥᱠᱩᱞ ᱢᱮᱱᱟᱜᱼᱟ, ᱡᱟᱦᱟᱸ ᱫᱚ ᱛᱮᱦᱮᱧ ᱠᱷᱚᱱ 35 ᱥᱮᱨᱢᱟ ᱢᱟᱲᱟᱝ ᱨᱮ ᱥᱠᱩᱞ ᱵᱮᱱᱟᱣ ᱞᱮᱱᱟ᱾ ᱟᱨ ᱚᱱᱟ 35 ᱥᱮᱨᱢᱟ ᱥᱠᱩᱞ ᱨᱮᱜᱮ 30 ᱥᱮᱨᱢᱟ ᱜᱟᱱ ᱦᱩᱭᱮᱱᱟ ᱢᱤᱫᱴᱟᱝ ᱵᱤᱞᱰᱤᱝ, ᱥᱠᱩᱞ ᱚᱲᱟᱜ ᱠᱚ ᱵᱮᱱᱟᱣ ᱞᱮᱜᱼᱟ᱾ ᱚᱱᱟ ᱥᱠᱩᱞ ᱚᱲᱟᱜ ᱱᱤᱛᱚᱜ ᱫᱚᱨᱢᱚᱨᱟ ᱠᱟᱛᱮᱫ ᱢᱮᱱᱟᱜᱼᱟ᱾ ᱡᱟᱹᱯᱩᱫ ᱫᱤᱱ ᱚᱱᱟ ᱪᱷᱟᱛᱚ ᱪᱚᱴ ᱠᱷᱚᱱ ᱥᱮᱨᱢᱟ ᱫᱟᱜ ᱡᱚᱨᱚᱜ ᱠᱟᱱ ᱵᱤᱫᱟᱹᱞ ᱨᱮ ᱟᱨ ᱚᱛ ᱠᱚᱦᱚᱸ ᱰᱷᱚᱰᱟ ᱰᱷᱤᱯᱟᱹ ᱟᱠᱟᱱᱟ᱾ ᱟᱨ ᱚᱠᱟ ᱦᱤᱞᱳᱜ ᱫᱚ ᱜᱤᱫᱽᱨᱟᱹ ᱯᱟᱲᱦᱟᱜ ᱠᱟᱱ ᱡᱚᱦᱚᱜ ᱜᱮ ᱚᱱᱟ ᱪᱷᱟᱛᱚ ᱨᱮᱭᱟᱜ ᱠᱚᱝᱠᱨᱤᱴ ᱧᱩᱨ ᱠᱟᱛᱮᱫ ᱜᱤᱫᱽᱨᱟᱹ ᱦᱟᱜ ᱦᱚᱲᱢᱚ ᱨᱮ ᱵᱟᱡᱟᱣ ᱠᱟᱛᱮᱫ ᱠᱚ ᱜᱷᱟᱹᱞᱚᱜ ᱠᱟᱱᱟ, ᱱᱚᱝᱠᱟᱱ ᱚᱵᱷᱤᱡᱳᱜᱽ ᱚᱱᱟ ᱟᱹᱛᱩ ᱨᱤᱱ ᱜᱟᱨᱰᱤᱭᱟᱱ ᱥᱟᱶ ᱥᱟᱶᱛᱮ ᱢᱟᱥᱴᱚᱨ ᱦᱚᱸᱠᱚ ᱢᱮᱱ ᱦᱚᱪᱚ ᱟᱠᱟᱫᱼᱟ᱾ ᱜᱟᱨᱰᱤᱭᱟᱱ ᱠᱚᱠᱚ ᱞᱟᱹᱭ ᱦᱚᱪᱚ ᱟᱠᱟᱫᱼᱟ ᱪᱮ ᱚᱱᱟ ᱟᱹᱛᱩ ᱦᱚᱲ ᱠᱚ ᱞᱟᱹᱭ ᱦᱚᱪᱚ ᱟᱠᱟᱫᱼᱟ ᱡᱮ ᱟᱭᱢᱟ ᱜᱟᱱ ᱫᱷᱟᱣ ᱯᱨᱚᱥᱟᱥᱚᱱ ᱴᱷᱮᱱ ᱚᱞ ᱠᱟᱛᱮᱫ ᱞᱮ ᱞᱟᱹᱭ ᱟᱠᱟᱫ ᱨᱮᱦᱚᱸ ᱱᱤᱛ ᱫᱷᱟᱹᱨᱤᱡ ᱛᱮ ᱯᱨᱚᱥᱟᱥᱚᱱ ᱟᱞᱮᱭᱟᱜ ᱠᱟᱛᱷᱟ ᱵᱟᱝ ᱠᱚ ᱟᱸᱡᱚᱢᱮᱜᱼᱟ᱾ ᱚᱱᱠᱟᱜᱮ ᱯᱟᱹᱭᱠᱷᱟᱱᱟ ᱨᱮᱭᱟᱜ ᱚᱵᱚᱥᱛᱟ ᱵᱟᱹᱱᱩᱜᱼᱟ᱾ ᱯᱟᱹᱭᱠᱷᱟᱱᱟ ᱴᱷᱤᱠ ᱴᱷᱟᱠ ᱵᱟᱹᱱᱩᱜ ᱛᱮ ᱚᱞᱚᱜ ᱠᱚᱲᱟ ᱠᱩᱲᱤ ᱠᱚ ᱪᱮ ᱜᱤᱫᱽᱨᱟᱹ ᱠᱚ ᱚᱠᱟ ᱵᱤᱨ ᱥᱮᱫ ᱵᱟᱝᱠᱷᱟᱱ ᱯᱩᱠᱷᱨᱤ ᱥᱮᱫ ᱟᱠᱚᱣᱟᱜ ᱠᱟᱹᱢᱤ ᱦᱚᱨᱟ ᱪᱟᱵᱟ ᱞᱟᱹᱜᱤᱫ ᱠᱚ ᱥᱮᱱᱚᱜ ᱠᱟᱱᱟ᱾ ᱚᱱᱟ ᱪᱷᱟᱛᱚ ᱨᱮ ᱚᱠᱟ ᱨᱮᱫᱚ ᱨᱚᱰ ᱧᱮᱞ ᱧᱟᱢᱚᱜ ᱠᱟᱱᱟ, ᱚᱠᱟ ᱨᱮᱫᱚ ᱥᱤᱢᱮᱱᱴ ᱧᱩᱨᱩᱜ ᱠᱟᱱᱟ, ᱱᱚᱝᱠᱟᱱ ᱚᱵᱷᱤᱡᱳᱜᱽ ᱟᱹᱛᱩ ᱦᱚᱲ ᱠᱚ ᱢᱮᱱ ᱦᱚᱪᱚ ᱟᱠᱟᱫᱼᱟ᱾ ᱟᱨ ᱟᱹᱛᱩ ᱦᱚᱲ ᱠᱚ ᱢᱮᱱ ᱦᱚᱪᱚ ᱟᱠᱟᱫᱼᱟ, ᱡᱩᱫᱤ ᱟᱹᱰᱤ ᱩᱥᱟᱹᱨᱟ ᱥᱚᱨᱠᱟᱨ ᱟᱞᱮ ᱠᱚ ᱱᱟᱣᱟ ᱵᱤᱞᱰᱤᱝ ᱡᱩᱫᱤ ᱵᱟᱭ ᱵᱮᱱᱟᱣ ᱟᱞᱮᱭᱟ, ᱮᱱᱠᱷᱟᱱ ᱜᱤᱫᱽᱨᱟᱹ ᱥᱠᱩᱞ ᱜᱮ ᱵᱟᱝᱞᱮ ᱵᱷᱮᱡᱟ ᱠᱚᱣᱟ ᱢᱮᱱᱛᱮ ᱠᱚ ᱢᱮᱱ ᱦᱚᱪᱚ ᱟᱠᱟᱫᱼᱟ᱾ ᱪᱚᱞᱚ ᱛᱚᱵᱮ ᱚᱱᱟ ᱨᱮᱭᱟᱜ ᱨᱮᱛᱮᱫ ᱜᱮᱵᱚ ᱧᱮᱞ ᱞᱮᱜᱮ᱾ ଚିତ୍ରେଶ୍ୱର ମହାନ୍ତ, କଲେଇଯାଉ ପ୍ରାଥମିକ ବିଦ୍ୟାଳୟର ଭାରପ୍ରାପ୍ତ ପ୍ରଧାନ ଶିକ୍ଷକ। ଆମର ସ୍କୁଲ ଅବସ୍ଥା ବହୁତ ଶୋଚନୀୟ। କ୍ଲାସ ରୁମ୍ ଛାତରୁ କଂକ୍ରିଟ ଖସୁଛି ଏବଂ ଛାତ ଉପରେ ବା ଛାତରେ ରଡ୍ ସବୁ ଦେଖାଯାଉଛି। ତେଣୁ ବର୍ଷା ହେଲେ ଆମେ ବର୍ଷା କ୍ଲାସ ବା ଶ୍ରେଣୀ କକ୍ଷରେ ପଡ଼ୁଛି। ତେଣୁ ଆମେ କ'ଣ କରୁ ନା, ଜୋର ଯେତେବେଳେ ବର୍ଷା ହୁଏ, ସାଧାରଣତଃ ଆମେ ଛୁଆମାନଙ୍କୁ ବାହାରେ ବସାଉଥାଉ, କାହିଁକି ବିପଦପୂର୍ଣ୍ଣ ଏ ଘର। ମୁଁ ପଞ୍ଚାୟତକୁ ମଧ୍ୟ ଲେଖି ଦେଇଥିଲି, କିନ୍ତୁ ତାର କିଛି ପ୍ରତିକାର କରିନାହାନ୍ତି। ଆଉ ମଧ୍ୟ ଆମର SSA, ଆମର ଇଞ୍ଜିନିୟର ବାବୁଙ୍କୁ ମଧ୍ୟ ମୁଁ ପ୍ଲାନ୍ ଦେଇଥିଲି। ସେ ମାଗିଥିଲେ ମୋତେ ଯେ ଆପଣଙ୍କୁ ଘର ଖଣ୍ଡିଏ ଦେବା, କିନ୍ତୁ ତା ମଧ୍ୟ ଏପର୍ଯ୍ୟନ୍ତ ହେଇପାରି ନାହିଁ। ତେଣୁ ଏହାର କିଛି ପ୍ରତିକାର କଲେ ପିଲାମାନଙ୍କ ତଥା କିଛି ଉନ୍ନତି ହେବ ବା ପିଲାମାନେ ଟିକେ ସୁରକ୍ଷିତ ଭାବରେ ବସି ରହିବେ ବୋଲି ମୁଁ ଅନୁରୋଧ କରୁଛି। ମୋ ନାଁ କାହ୍ନୁଚରଣ ମୁର୍ମୁ, ଆଉ ଘର କଲେଇଯାଉ। କ'ଣ ହେଇଛି ଆପଣଙ୍କର ଏଇ ସ୍କୁଲ ବିଷୟରେ, କ'ଣ କହୁଥିଲେ ଟିକେ କହିବେ? ଆମର ଏଇ ସ୍କୁଲ ବିଷୟରେ ମୁଁ ଆଜ୍ଞା ଆପଣଙ୍କୁ କହିବି ଯେ ଏଇ ସ୍କୁଲ ବହୁତ ପୁରୁଣା ହେଇଗଲା, ଆଉ ଛୁଆମାନେ ଏଇ ଭଙ୍ଗା ସ୍କୁଲରେ ପାଠ ପଢୁଛନ୍ତି, ଆଉ ବର୍ଷା ଦିନ ବି ପାଣି ଗଳୁଛି, ସେଇ ଭିଜି ଭିଜି ଛୁଆମାନେ ଏଇ ରୁମ୍ ଭିତରେ ବି କ୍ଲାସ୍ କରୁଛନ୍ତି। କେତେବେଳେ ମାନେ ଏଇ ସିମେଣ୍ଟ ଫିମେଣ୍ଟ କି ମସଲା ଏଇଗୁଡ଼ା ପଡୁଛି ଛୁଆମାନଙ୍କ ଉପରେ, ଆଉ ଛୁଆମାନଙ୍କ ଉପରେ ପଡ଼ି ଛୁଆମାନେ ବି ମାନେ ଖଣ୍ଡିଆ ଖାରବା ହେଇଯାଉଛନ୍ତି, କାହାର ମୁଣ୍ଡରେ କି ଦେହରେ ବାଜି ଯାଉଛି। ତ ୟା ବିଷୟରେ ପ୍ରଶାସନକୁ ଜଣାଇଥିଲ? ଏହା ବିଷୟରେ ପ୍ରଶାସନକୁ ଜଣାଇଥିଲେ ବହୁତ ଥର, ଆଉ ସେମାନେ ତ କୌଣସି ଆକ୍ସନ ବି ନେଉନାହାନ୍ତି। ତ ଆମେ କହୁଛୁ ଯେ ନୂଆ ବିଲ୍ଡିଂ ଗୋଟେ କଲେଜ ଆଉ ସ୍କୁଲରେ ହେବା ପାଇଁ ଆମେ କହି ରଖୁଛୁ।